ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱤᱵᱚᱨᱟᱛᱨᱤ ᱥᱮ ᱦᱤᱱᱫᱩ ᱠᱚᱨᱮᱱ ᱵᱚᱸᱜᱟ ᱵᱩᱨᱩ ᱟᱜᱟ ᱯᱩᱡᱟᱹ ᱞᱟᱹᱜᱤᱫ ᱦᱚᱲ ᱦᱚᱯᱚᱱ ᱠᱚᱠᱚ ᱧᱤᱨᱟᱜ ᱠᱟᱱᱟ᱾ 30 ᱥᱮᱨᱢᱟ ᱟᱹᱛᱩ ᱥᱚᱢᱟᱡᱽ ᱠᱷᱚᱱ ᱢᱩᱨᱦᱩᱫ ᱡᱚᱢ ᱠᱷᱟᱹᱛᱤᱨ ᱵᱟᱦᱨᱮ ᱛᱟᱦᱮᱸ ᱠᱟᱱ ᱥᱟᱶᱛᱟ ᱟᱹᱨᱤ ᱞᱮᱠᱟᱛᱮ ᱠᱚ ᱟᱹᱛᱩ ᱛᱟᱞᱟ ᱠᱮᱫ ᱠᱚᱣᱟ᱾ ᱦᱤᱱᱫᱩ ᱠᱚᱨᱮᱱ ᱵᱚᱸᱜᱟ ᱵᱩᱨᱩ ᱨᱟᱦᱟᱲ ᱨᱩ ᱠᱟᱛᱮ ᱛᱟᱞᱟ ᱚᱲᱟᱜ᱾ ᱦᱤᱱᱫᱩ ᱠᱚᱨᱮᱱ ᱵᱚᱸᱜᱟ ᱵᱩᱨᱩ ᱨᱮᱜᱮ ᱠᱩᱥᱤ ᱨᱟᱹᱥᱠᱟᱹ ᱠᱚ ᱟᱴᱠᱟᱨ ᱮᱫᱟ᱾ ᱵᱟᱸᱠᱩᱲᱟ ᱡᱮᱞᱟ ᱨᱮᱭᱟᱜ ᱥᱟᱨᱮᱝᱜᱟ ᱛᱷᱟᱱᱟ ᱨᱮ ᱢᱮᱱᱟᱜ ᱟᱢᱯᱟᱴᱟ ᱟᱛᱳ ᱨᱤᱱᱤᱡ ᱢᱤᱫ ᱥᱟᱱᱛᱟᱲ ᱡᱩᱣᱟᱹᱱ ᱠᱚᱲᱟ ᱥᱤᱵ ᱪᱚᱛᱩᱨᱫᱚᱥᱤ ᱨᱮ ᱪᱷᱟᱛᱤᱠ ᱵᱚᱸᱜᱟ ᱢᱮᱱᱫᱚ ᱥᱤᱵ ᱵᱚᱸᱜᱟ ᱪᱷᱟᱛᱤᱠ ᱞᱮᱠᱟ ᱰᱷᱟᱠ ᱨᱩᱨᱩ ᱟᱨ ᱥᱟᱠ ᱚᱨᱚᱝ ᱠᱟᱛᱮ ᱯᱩᱠᱷᱨᱤ ᱠᱷᱚᱱ ᱞᱚᱴᱟ ᱫᱟᱜ ᱫᱤᱯᱤᱞ ᱟᱹᱜᱩ ᱠᱟᱛᱮ ᱚᱱᱟ ᱫᱟᱜ ᱥᱤᱵ ᱞᱤᱝᱜᱚ ᱨᱮ ᱫᱩᱞ ᱠᱟᱛᱮ ᱪᱷᱟᱛᱤᱠ ᱞᱮᱠᱟ ᱱᱟᱨᱠᱳᱞ, ᱟᱯᱮᱞ, ᱢᱚᱱᱰᱟ, ᱢᱤᱴᱷᱟᱭ, ᱜᱩᱲ, ᱛᱟᱵᱮᱱ, ᱛᱚᱣᱟ, ᱜᱚᱛᱚᱢ, ᱥᱤᱸᱡᱚ ᱮᱢᱟᱱ ᱠᱚ ᱟᱛᱮ ᱵᱚᱸᱜᱟ ᱠᱮᱫᱟᱭ᱾ ᱱᱚᱰᱮ ᱧᱮᱞ ᱧᱟᱢ ᱮᱱᱟ ᱨᱩᱢ ᱵᱚᱸᱜᱟ ᱠᱚ ᱦᱮᱡ ᱞᱮᱱᱟ᱾ ᱟᱛᱳ ᱨᱮ ᱢᱤᱫ ᱵᱟᱨ ᱠᱩᱲᱤ ᱦᱚᱯᱚᱱ ᱠᱚ ᱥᱮᱴᱮᱨ ᱞᱮᱱᱟ, ᱠᱚᱲᱟ ᱠᱚᱫᱚ ᱵᱟᱝ ᱜᱮ᱾ ᱵᱟᱰᱟᱭ ᱧᱟᱢ ᱮᱱᱟ ᱫᱤᱱ ᱠᱟᱞᱚᱢ ᱫᱚ ᱟᱛᱳ ᱨᱮ ᱥᱟᱱᱟᱢ ᱠᱩᱲᱤ ᱦᱚᱯᱚᱱ ᱱᱟᱹᱭ ᱠᱷᱚᱱ ᱫᱟᱜ ᱟᱹᱜᱩ ᱠᱟᱛᱮ ᱥᱤᱵ ᱞᱤᱝᱜᱚ ᱨᱮᱠᱚ ᱫᱩᱞ ᱞᱮᱫᱟ᱾ ᱥᱟᱱᱛᱟᱲ ᱥᱚᱢᱟᱡᱽ ᱚᱠᱟ ᱰᱟᱦᱟᱨ ᱛᱮ, ᱚᱱᱟ ᱥᱚᱢᱚᱭ ᱨᱮᱜᱮ ᱵᱚᱱ ᱵᱟᱰᱟᱭᱟ᱾ ᱯᱟᱞᱮᱱ ᱟᱵᱚ ᱥᱚᱢᱟᱡᱽ ᱨᱮ ᱦᱤᱱᱫᱩᱭᱤᱡᱚᱢ ᱥᱚᱲ ᱵᱚᱞᱚᱱ ᱠᱟᱱ᱾ ᱟᱪᱪᱷᱟ, ᱴᱷᱤᱠ ᱜᱮᱭᱟ, ᱵᱟᱹᱧ ᱛᱩᱞᱟᱹᱣ ᱫᱟ᱾ ᱢᱤᱫ ᱚᱠᱛᱚ ᱛᱟᱦᱮᱸ ᱠᱟᱱᱟ, ᱢᱟᱨᱟᱝ ᱟᱡᱟᱨ ᱧᱟᱢ ᱞᱮᱫ ᱠᱚ ᱠᱷᱟᱱ ᱟᱹᱛᱩ ᱥᱚᱢᱟᱡᱽ ᱠᱷᱚᱱ ᱥᱟᱺᱜᱤᱧ ᱨᱮᱠᱚ ᱫᱚᱦᱚᱭᱮᱫ ᱠᱚ ᱠᱟᱱ ᱛᱟᱦᱮᱸ ᱠᱟᱱᱟ, ᱡᱟᱛᱮ ᱟᱹᱛᱩ ᱨᱮᱱ ᱦᱚᱲ ᱠᱚ ᱴᱷᱮᱱ ᱟᱞᱚ ᱯᱟᱥᱱᱟᱜ, ᱪᱮᱫᱟᱜ ᱥᱮ ᱚᱱᱟ ᱡᱚᱦᱚᱜ ᱱᱮᱛᱟᱨ ᱞᱮᱠᱟ ᱨᱟᱱ ᱢᱩᱨᱜᱟᱹᱱ ᱵᱟᱝ ᱛᱟᱦᱮᱸ ᱠᱟᱱᱟ᱾ ᱱᱚᱝᱠᱟ ᱜᱮ ᱢᱤᱫ ᱰᱚᱜᱚᱨ ᱟᱸᱡᱚᱢᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱢᱩᱨᱫᱟ ᱵᱚᱱᱚᱛ ᱯᱟᱨᱢᱟᱱᱫᱟ ᱟᱹᱛᱩ ᱨᱮ ᱯᱟᱨᱚᱢᱮᱱ 30 ᱥᱮᱨᱢᱟ ᱠᱷᱚᱱ ᱟᱹᱛᱩ ᱥᱚᱢᱟᱡᱽ ᱠᱷᱚᱱ ᱥᱟᱺᱜᱤᱧ ᱨᱮ ᱛᱟᱦᱮᱸ ᱠᱟᱱᱟ ᱢᱤᱫ ᱜᱷᱟᱨᱚᱸᱡᱽ᱾ ᱛᱟᱨᱟᱥ ᱦᱟᱸᱥᱫᱟ ᱫᱚ 30 ᱥᱮᱨᱢᱟ ᱞᱟᱦᱟᱨᱮ ᱢᱩᱨᱦᱩᱫ ᱡᱚᱢ ᱟᱡᱟᱨ ᱨᱮ ᱯᱟᱲᱟᱣ ᱞᱮᱱᱟ᱾ ᱢᱮᱱ ᱯᱟᱨᱚᱢᱮᱱ 2 ᱢᱟᱨᱪ 2022 ᱦᱤᱞᱳᱜ ᱟᱹᱛᱩ ᱛᱟᱞᱟ ᱠᱮᱫᱮᱭᱟ ᱠᱚ, ᱢᱮᱱᱫᱚ ᱡᱚᱢ ᱡᱟᱹᱛᱤ ᱠᱮᱫ ᱠᱚᱣᱟ ᱠᱚ᱾ ᱩᱱᱫᱤᱱ ᱟᱹᱛᱩ ᱨᱮᱱᱟᱜ ᱥᱟᱱᱟᱢᱟᱜ ᱠᱷᱚᱱ ᱥᱟᱺᱜᱤᱧ ᱨᱮᱠᱚ ᱛᱟᱦᱮᱸ ᱠᱟᱱᱟ, ᱩᱱᱠᱩ ᱥᱟᱶ ᱚᱠᱚᱭ ᱦᱚᱸ ᱵᱟᱝ ᱠᱚ ᱢᱮᱥᱟᱜ ᱠᱟᱱ ᱛᱟᱦᱮᱸ ᱠᱟᱱᱟ᱾ ᱵᱟᱰᱟᱭ ᱧᱟᱢ ᱟᱠᱟᱱᱟ, ᱢᱩᱨᱢᱩ ᱯᱟᱹᱨᱤᱥᱟᱱ ᱦᱚᱲ ᱠᱟᱹᱢᱤ ᱦᱚᱨᱟ ᱠᱚ ᱯᱩᱨᱟᱹᱣ ᱠᱮᱫᱟ ᱟᱨ ᱠᱷᱟᱹᱱᱫᱟᱹᱨᱤᱝ ᱟᱨ ᱟᱹᱛᱩ ᱪᱮᱫ ᱠᱚ ᱞᱟᱹᱭ ᱟᱠᱟᱫᱟ, ᱫᱮᱞᱟ ᱮᱸᱰᱮᱠᱷᱟᱱ ᱵᱚᱱ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱯᱚᱨᱢᱟᱱᱚᱱᱫ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱜᱳᱵᱤᱱᱫᱚ ᱦᱮᱢᱵᱨᱚᱢ, ᱟᱹᱛᱩ ᱯᱚᱨᱢᱟᱱᱚᱱᱫ᱾ ᱚᱱᱟ ᱟᱹᱛᱩ ᱨᱤᱱᱤᱡ ᱪᱤᱞᱤ ᱠᱟᱱᱟ ᱵᱤᱱ? ᱱᱟᱭᱠᱮ ᱵᱟᱵᱟ ᱠᱟᱱᱟᱞᱤᱧ᱾ ᱛᱚ ᱱᱚᱰᱮ ᱵᱚᱸᱜᱟ ᱞᱟᱹᱜᱤᱫ ᱚᱫᱷᱤᱠᱟᱨ ᱚᱠᱚᱭ ᱮᱢᱟᱫ ᱵᱤᱱᱟ? ᱚᱱᱟ ᱵᱟᱦᱨᱮ ᱨᱮ, ᱴᱟᱺᱰᱤ ᱨᱮ? ᱟᱫᱚ ᱱᱚᱣᱟ ᱫᱚ ᱯᱟᱹᱦᱤᱞ ᱟᱹᱜᱤᱞ ᱦᱟᱯᱲᱟᱢ ᱠᱚᱜᱮ ᱠᱚ ᱱᱚᱝᱠᱟ ᱵᱟᱦᱨᱮ ᱨᱮ ᱱᱚᱝᱠᱟᱱᱟᱜ ᱫᱚᱠᱚ ᱠᱟᱹᱢᱤ ᱟᱹᱜᱩ ᱟᱠᱟᱫᱼᱟ᱾ ᱟᱫᱚ ᱚᱱᱟᱛᱮ ᱱᱚᱝᱠᱟᱱ ᱦᱚᱲ ᱠᱚᱫᱚ ᱱᱚᱣᱟ ᱵᱟᱦᱨᱮ ᱨᱮᱜᱮ ᱱᱚᱣᱟ ᱠᱟᱹᱢᱤ ᱫᱚ ᱠᱟᱹᱢᱤ ᱦᱩᱭᱩᱜ ᱠᱟᱱᱟ᱾ ᱦᱳᱭ, ᱛᱮᱦᱮᱧ ᱢᱟᱹᱡᱷᱤ ᱵᱟᱵᱟ ᱱᱚᱣᱟ ᱵᱚᱸᱜᱟ ᱴᱷᱟᱶ ᱨᱮ, ᱟᱫᱚ ᱯᱟᱹᱦᱤᱞ ᱟᱹᱜᱤᱞ ᱦᱟᱯᱲᱟᱢ ᱵᱤᱫᱟᱹᱞ ᱠᱷᱚᱱ ᱜᱮ ᱱᱚᱣᱟ ᱫᱚ ᱠᱚ ᱠᱟᱹᱢᱤ ᱟᱹᱜᱩ ᱟᱠᱟᱫ ᱛᱟᱦᱮᱸᱫ᱾ ᱴᱚᱞᱟ ᱵᱟᱦᱨᱮ ᱨᱮ ᱱᱚᱣᱟ ᱫᱚ ᱥᱤᱢᱟᱹ ᱤᱭᱟᱹ ᱨᱮ ᱯᱩᱲᱤᱭᱟᱹ ᱨᱮ ᱵᱚᱸᱜᱟᱜᱼᱟ᱾ ᱟᱫᱚ ᱯᱩᱲᱤᱭᱟᱹ ᱨᱮ ᱵᱚᱸᱜᱟ ᱠᱟᱛᱮᱫ ᱚᱲᱟᱜ ᱠᱚᱞᱮ ᱪᱟᱞᱟᱜ ᱛᱮ ᱛᱩᱨᱥᱤ ᱫᱟᱜ ᱠᱚ ᱮᱢᱟᱱ ᱠᱚ ᱟᱨ ᱚᱲᱟᱜ ᱠᱚ ᱜᱮᱡ ᱜᱩᱨᱤᱡ ᱯᱷᱟᱹᱨᱪᱤ ᱠᱟᱛᱮᱫ ᱟᱫᱚ ᱱᱩᱠᱩ ᱠᱚᱠᱚ ᱵᱚᱞᱚᱱᱟ, ᱛᱟᱦᱮᱱᱟᱠᱚ᱾ ᱟᱫᱚ ᱱᱚᱰᱮ ᱟᱹᱵᱤᱱ ᱢᱟ ᱱᱟᱭᱠᱮ ᱠᱟᱱᱟ ᱵᱤᱱ, ᱪᱤᱞᱤ ᱪᱤᱞᱤ ᱵᱤᱱ ᱵᱚᱸᱜᱟ ᱠᱮᱫ ᱠᱚᱣᱟ? ᱟᱹᱞᱤᱧ ᱞᱤᱧ ᱵᱚᱸᱜᱟ ᱠᱮᱫ ᱠᱚᱣᱟ ᱥᱤᱢ ᱯᱮᱭᱟ, ᱢᱤᱫᱴᱟᱝ ᱫᱚ ᱦᱟᱲᱟᱜ ᱠᱟᱞᱚᱴ, ᱢᱤᱫᱴᱟᱝ ᱯᱩᱸᱰ ᱥᱟᱺᱰᱤ, ᱢᱤᱫᱴᱟᱝ ᱟᱨᱟᱜ ᱥᱟᱺᱰᱤ᱾ ᱚᱱᱟ ᱫᱚ ᱪᱮᱫ ᱧᱩᱛᱩᱢ ᱛᱮ? ᱚᱱᱟ ᱫᱚ ᱟᱹᱛᱩ? ᱜᱚᱨᱟᱢ ᱥᱤᱫᱷᱚ᱾ ᱟᱨ ᱦᱟᱱᱟ ᱯᱟᱥᱴᱟ ᱨᱮᱦᱚᱸ ᱢᱤᱫᱴᱤᱡ ᱵᱚᱸᱜᱟ ᱧᱮᱞᱚᱜ ᱠᱟᱱ ᱛᱟᱦᱮᱸᱫ, ᱛᱚ ᱦᱚᱸᱜᱼᱚ ᱱᱚᱣᱟ ᱱᱟᱦᱟᱜ ᱚᱠᱟ ᱦᱚᱸᱜᱼᱚ ᱱᱟ ᱵᱚᱸᱜᱟ ᱧᱮᱞᱚᱜ ᱠᱟᱱ ᱛᱟᱦᱮᱸᱫ, ᱱᱚᱣᱟ ᱫᱚ ᱱᱟᱦᱟᱜ ᱚᱠᱟ ᱯᱟᱥᱴᱟ ᱪᱤᱞᱤ ᱱᱟᱦᱟᱜ ᱠᱚ ᱵᱚᱸᱜᱟ ᱠᱮᱫᱮᱭᱟ ᱱᱚᱰᱮ? ᱚᱸᱰᱮ ᱠᱚ ᱵᱚᱸᱜᱟ ᱠᱮᱫᱮᱭᱟ ᱢᱤᱫᱴᱟᱝ ᱯᱩᱸᱰ ᱥᱟᱺᱰᱤ, ᱢᱤᱫᱴᱟᱝ ᱵᱚᱫᱟ ᱟᱨ ᱢᱤᱫᱴᱟᱝ ᱦᱮᱲᱟᱜ ᱠᱟᱞᱚᱴ᱾ ᱪᱮᱫ ᱠᱷᱟᱹᱛᱤᱨ ᱠᱚ ᱵᱚᱸᱜᱟ ᱠᱮᱫᱼᱟ ᱚᱸᱰᱮ ᱫᱚ? ᱩᱱᱤ ᱫᱚ ᱛᱮᱦᱮᱧ ᱢᱩᱨᱢᱩ ᱦᱚᱲᱮ ᱵᱚᱸᱜᱟ ᱠᱮᱫ ᱫᱚ, ᱩᱱᱤ ᱱᱩᱭ ᱦᱟᱸᱥᱫᱟᱜ ᱦᱚᱲᱮ ᱡᱟᱹᱛᱤ ᱛᱟᱞᱟ ᱠᱷᱟᱹᱛᱤᱨ ᱛᱮ ᱚᱱᱟ ᱫᱚ ᱛᱮᱦᱮᱧᱮ ᱵᱚᱸᱜᱟ ᱠᱮᱜᱼᱟᱭ᱾ ᱛᱚ ᱱᱚᱰᱮ ᱦᱟᱺᱰᱤ ᱠᱚᱯᱮ ᱪᱚᱰᱚᱨ ᱞᱮᱜᱼᱟ ᱥᱮ ᱵᱟᱝᱟ? ᱦᱚᱸ, ᱦᱟᱺᱰᱤ ᱠᱚᱞᱮ ᱪᱚᱰᱚᱨ ᱠᱟᱜᱼᱟ᱾ ᱟᱫᱚ ᱦᱟᱺᱰᱤ ᱢᱟ ᱠᱚᱢ, ᱟᱹᱰᱤ ᱰᱷᱮᱨ ᱯᱮ ᱦᱟᱹᱨ ᱠᱟᱜᱼᱟ, ᱪᱮᱫᱟᱜ ᱩᱱᱟᱹᱜ ᱰᱷᱮᱨ ᱯᱮ ᱦᱟᱹᱨ ᱠᱮᱜᱼᱟ? ᱟᱫᱚ ᱚᱱᱟ ᱫᱚ ᱦᱟᱺᱰᱤ ᱴᱩᱠᱩᱡ ᱫᱚ ᱱᱟᱭᱠᱮ ᱵᱟᱵᱟᱣᱟᱜ ᱢᱤᱫᱴᱟᱝ ᱛᱟᱭ ᱟᱨ ᱚᱸᱰᱮ ᱢᱩᱨᱢᱩ ᱱᱟᱭᱠᱮ ᱜᱚᱢᱠᱮᱭᱟᱜ᱾ ᱵᱚᱸᱜᱟ ᱦᱟᱺᱰᱤ ᱢᱟ ᱯᱷᱩᱲᱩᱜ ᱛᱮᱠᱚ ᱧᱩᱭᱟ, ᱟᱯᱮ ᱱᱚᱰᱮ ᱢᱟ ᱵᱟᱹᱴᱤ ᱛᱮ ᱧᱩ ᱧᱮᱞᱚᱜ ᱠᱟᱱᱟ, ᱪᱮᱫᱟᱜ? ᱟᱫᱚ ᱜᱚᱢᱠᱮ, ᱟᱫᱚ ᱠᱟᱹᱴᱤᱡ ᱨᱮᱸᱜᱮᱡ ᱛᱮᱛᱟᱝ ᱠᱚᱠᱚ ᱛᱟᱦᱮᱱ ᱛᱟᱞᱮᱭᱟ ᱥᱮ, ᱱᱚᱣᱟ ᱵᱚᱸᱜᱟ ᱦᱟᱺᱰᱤ ᱫᱚ ᱧᱩ ᱜᱮ ᱞᱟᱹᱠᱛᱤ ᱠᱟᱱ ᱛᱟᱞᱮᱭᱟ᱾ ᱧᱩ ᱜᱮ ᱞᱟᱹᱠᱛᱤ ᱠᱟᱱᱟ᱾ ᱦᱳᱭ᱾ ᱛᱚ ᱱᱚᱰᱮ ᱫᱚ ᱱᱟᱦᱟᱜ ᱯᱷᱩᱲᱩᱜ ᱛᱮ ᱱᱚᱰᱮ ᱫᱚᱯᱮ ᱵᱚᱸᱜᱟ ᱟᱠᱟᱫᱟ? ᱦᱚᱸ, ᱯᱷᱩᱲᱩᱜ ᱛᱮᱞᱮ ᱵᱚᱸᱜᱟ ᱟᱠᱟᱫᱼᱟ᱾ ᱟᱨ ᱢᱩᱪᱟᱹᱫ ᱠᱩᱠᱞᱤ ᱜᱚᱢᱠᱮ, ᱛᱚ ᱟᱯᱮ ᱱᱚᱣᱟ ᱯᱚᱨᱢᱟᱱᱚᱫᱽ ᱨᱮ ᱛᱤᱱᱟᱹᱜ ᱚᱲᱟᱜ ᱢᱮᱱᱟᱜ ᱯᱮᱭᱟ? ᱟᱞᱮ ᱢᱮᱱᱟᱜ ᱞᱮᱭᱟ 107 ᱜᱷᱚᱨ᱾ ᱟᱯᱮ ᱱᱚᱣᱟ ᱴᱚᱞᱟ ᱨᱮ ᱧᱮᱞᱚᱜ ᱠᱟᱱᱟ ᱟᱹᱰᱤ ᱜᱟᱱ ᱦᱚᱲ ᱠᱚ ᱮᱴᱟᱜ ᱜᱟᱛᱟᱠ ᱥᱮᱱ ᱠᱚ ᱪᱟᱞᱟᱣ ᱠᱟᱱᱟ, ᱢᱮᱱᱫᱚ ᱠᱷᱨᱤᱥᱴᱟᱱ ᱠᱟᱱᱟ ᱠᱚ, ᱚᱱᱟ ᱤᱫᱤ ᱠᱟᱛᱮ ᱪᱮᱫ ᱢᱮᱱ ᱥᱟᱱᱟᱭᱮᱫ ᱵᱤᱱᱟ? ᱩᱱᱠᱩ ᱠᱚᱫᱚᱞᱮ ᱵᱟᱹᱛᱤᱞ ᱟᱠᱟᱫ ᱠᱚᱣᱟ, ᱩᱱᱠᱩ ᱚᱲᱟᱜ ᱵᱟᱞᱮ ᱪᱟᱞᱟᱜ ᱠᱟᱱᱟ ᱟᱨ ᱩᱱᱠᱩᱣᱟᱜ ᱡᱚᱢ ᱧᱩ ᱠᱚᱦᱚᱸ ᱵᱟᱞᱮ ᱡᱚᱢ ᱧᱩᱭᱮᱫ ᱛᱟᱠᱚᱣᱟ᱾ ᱵᱟᱯᱮ ᱡᱚᱢ ᱧᱩᱭᱮᱫ ᱛᱟᱠᱚᱣᱟ? ᱵᱟᱝ᱾ ᱟᱹᱰᱤ ᱟᱭᱢᱟ ᱥᱟᱨᱦᱟᱣ ᱜᱚᱢᱠᱮ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ ᱪᱩᱨᱤᱭᱟ ᱢᱩᱨᱢᱩ, ᱟᱹᱛᱩ ᱫᱚ ᱢᱟᱸᱡᱽᱲᱟ᱾ ᱱᱚᱰᱮ ᱡᱚᱢ ᱡᱟᱹᱛᱤ ᱠᱟᱹᱢᱤ ᱨᱮ ᱪᱮᱫ ᱪᱮᱫ ᱠᱚᱯᱮ ᱞᱟᱜᱟᱣ ᱠᱮᱜᱼᱟ? ᱡᱚᱢ ᱡᱟᱹᱛᱤ ᱠᱟᱹᱢᱤ ᱨᱮ ᱯᱩᱸᱰ ᱥᱤᱢ ᱞᱮ ᱞᱟᱜᱟᱣ ᱠᱮᱫᱮᱭᱟ, ᱩᱱᱤ ᱫᱚ ᱢᱟᱨᱟᱝ ᱵᱩᱨᱩ ᱦᱤᱥᱟᱹᱵ ᱛᱮ, ᱟᱨ ᱵᱚᱫᱟ ᱞᱮ ᱵᱚᱸᱜᱟ ᱠᱮᱫᱮᱭᱟ, ᱱᱩᱭ ᱫᱚ ᱢᱩᱸᱰᱨᱩᱡ ᱟᱡᱟᱨ ᱛᱟᱦᱮᱸ ᱠᱟᱱᱟ, ᱟᱹᱰᱤ ᱫᱤᱱ ᱠᱷᱚᱱ ᱡᱩᱫᱟᱹ ᱨᱮᱠᱚ ᱫᱚᱦᱚ ᱞᱮᱫᱮᱭᱟ, ᱡᱩᱫᱟᱹ ᱨᱮᱠᱚ ᱫᱚᱦᱚ ᱞᱮᱫᱮᱭᱟ᱾ ᱠᱩᱞᱦᱤ ᱢᱩᱪᱟᱹᱫ ᱥᱮᱫ ᱨᱮᱠᱚ ᱚᱲᱟᱜ ᱟᱫᱮ ᱛᱟᱦᱮᱸᱫ᱾ ᱚᱸᱰᱮ ᱠᱷᱚᱱ ᱩᱱᱤ ᱵᱮᱥ ᱮᱱ ᱠᱷᱟᱱᱮ, ᱰᱟᱠᱛᱚᱨ ᱠᱚ ᱨᱟᱱ ᱠᱚ ᱩᱰᱩᱠ ᱠᱮᱫ ᱛᱮ ᱩᱱᱤ ᱠᱚ ᱵᱮᱥ ᱠᱮᱫᱮ ᱠᱷᱟᱱ, ᱟᱫᱚᱭ ᱢᱮᱱ ᱠᱮᱜᱼᱟ, "ᱤᱧ ᱦᱚᱸ ᱡᱟᱹᱛᱤ ᱛᱟᱞᱟ ᱠᱟᱹᱧ ᱯᱮ᱾" ᱟᱫᱚ ᱱᱚᱰᱮ ᱯᱮ ᱡᱚᱢ ᱡᱟᱹᱛᱤ ᱠᱮᱫᱟ, ᱱᱚᱣᱟ ᱫᱚ ᱚᱠᱚᱭ ᱞᱟᱹᱭᱟᱫ ᱯᱮᱭᱟ ᱟᱯᱮ ᱯᱮ ᱡᱚᱢ ᱡᱟᱹᱛᱤ ᱠᱮᱫ ᱫᱚ? ᱱᱚᱰᱮᱱ ᱠᱚ ᱱᱟᱭᱠᱮ ᱠᱚ, ᱟᱹᱛᱩ ᱦᱚᱲ ᱢᱮᱱ ᱠᱟᱛᱮᱫ ᱡᱮ ᱟᱞᱮ ᱟᱹᱛᱩ ᱨᱮ ᱢᱤᱫᱴᱟᱝ ᱚᱡᱟᱹᱛᱤ ᱦᱚᱲ ᱢᱮᱱᱟᱭ ᱠᱟᱫᱮᱭᱟ, ᱱᱩᱭ ᱞᱮ ᱡᱟᱹᱛᱤ ᱛᱟᱞᱟᱭᱮᱭᱟ᱾ ᱚᱸᱰᱮ ᱠᱷᱚᱱ ᱪᱟᱞᱟᱣ ᱮᱱᱟ ᱠᱚ ᱢᱩᱨᱢᱩ ᱚᱲᱟᱜ, ᱢᱟᱱᱮ ᱢᱟᱸᱡᱽᱲᱟ ᱟᱹᱛᱩ ᱠᱚ ᱪᱟᱞᱟᱣ ᱮᱱᱟ᱾ ᱢᱟᱸᱡᱽᱲᱟ ᱟᱹᱛᱩ ᱨᱮᱱ ᱢᱟᱹᱡᱷᱤ ᱵᱟᱵᱟ ᱠᱚ ᱞᱟᱹᱭᱟᱫ ᱠᱚᱣᱟ, ᱩᱱᱠᱩ ᱠᱚ ᱞᱟᱹᱭ ᱠᱟᱛᱮᱫ ᱢᱩᱨᱢᱩ ᱦᱚᱲ ᱠᱚ ᱥᱮᱱ ᱮᱱ ᱛᱮᱠᱚ ᱦᱚᱦᱚ ᱟᱹᱜᱩ ᱠᱮᱫ ᱠᱚᱣᱟ᱾ ᱚᱠᱚᱭ ᱮᱢᱟᱫ ᱯᱮᱭᱟ ᱡᱚᱢ ᱡᱟᱹᱛᱤ ᱨᱮᱱᱟᱜ ᱟᱯᱮ? ᱱᱚᱰᱮᱱᱤᱡ ᱢᱟᱹᱡᱷᱤ ᱦᱟᱲᱟᱢ ᱜᱮ ᱢᱟᱸᱡᱽᱲᱟ ᱢᱟᱹᱡᱷᱤ ᱵᱟᱵᱟᱭ ᱴᱷᱮᱱᱮ ᱨᱟᱜ ᱠᱮᱜᱼᱟ᱾ ᱩᱱᱤ ᱜᱮ ᱱᱟᱦᱟᱜ ᱟᱯᱮ ᱦᱩᱠᱩᱢ ᱮᱢᱟᱫ ᱯᱮᱭᱟ, ᱚᱱᱟ ᱠᱷᱟᱹᱛᱤᱨ? ᱦᱳᱭ᱾ ᱟᱯᱮ ᱫᱚ ᱱᱟᱦᱟᱜ ᱴᱚᱞᱟ ᱦᱚᱲ ᱠᱟᱱᱟ ᱯᱮ? ᱟᱞᱮ ᱫᱚ ᱴᱚᱞᱟ ᱦᱚᱲ ᱠᱟᱱᱟᱞᱮ᱾ ᱛᱟᱯᱚᱨᱮ ᱢᱟᱸᱡᱽᱲᱟ ᱢᱟᱹᱡᱷᱤ ᱵᱟᱵᱟᱭ ᱢᱮᱱ ᱠᱮᱜᱼᱟ, ᱪᱚ, ᱢᱩᱨᱢᱩ ᱦᱚᱲ ᱚᱲᱟᱜ ᱪᱟᱞᱟᱣ ᱠᱟᱛᱮᱫ, ᱦᱚᱦᱚ ᱟᱹᱜᱩ ᱠᱟᱛᱮᱫ, ᱩᱱᱤ ᱦᱚᱲ ᱠᱚ ᱡᱟᱹᱛᱤ ᱛᱟᱞᱟᱭᱮᱫ ᱞᱮᱭᱟ, ᱦᱚᱠᱮ ᱮᱢ ᱠᱮᱜᱼᱟ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱛᱷᱚᱛᱚ ᱦᱟᱸᱥᱫᱟᱜ᱾ ᱟᱹᱵᱤᱱ ᱫᱚ ᱪᱤᱠᱟᱹ ᱞᱮᱱᱟ ᱵᱤᱱ, ᱚᱱᱟ ᱠᱷᱟᱹᱛᱤᱨ ᱠᱚ ᱡᱚᱢ ᱡᱟᱹᱛᱤ ᱵᱤᱱᱟ? ᱠᱩᱥᱴᱚ ᱨᱩᱜᱚ ᱞᱮᱱᱟᱞᱤᱧ᱾ ᱪᱮᱫ ᱞᱮᱠᱟ ᱵᱤᱱ ᱠᱩᱥᱴᱚ ᱨᱩᱜᱚ ᱞᱮᱱᱟ? ᱫᱮᱠᱷᱤ ᱫᱮᱠᱷᱟᱣ ᱵᱤᱱ ᱥᱮ ᱛᱤ ᱠᱚ᱾ ᱱᱚᱜᱼᱚᱭ᱾ ᱟᱨ ᱪᱮᱛᱟᱱ ᱫᱮᱠᱷᱟᱣ ᱵᱤᱱ᱾ ᱱᱚᱝᱠᱟ ᱵᱤᱱ ᱠᱩᱥᱴᱚ ᱨᱩᱜᱚ ᱞᱮᱱᱟ᱾ ᱛᱤᱥᱚᱜ ᱵᱤᱱ ᱵᱮᱥ ᱮᱱᱟ? ᱦᱩᱭᱩᱜ ᱠᱟᱱᱟ ᱮᱨᱚᱠᱚᱢ 25-30 ᱵᱚᱨᱥᱚ ᱜᱟᱱ᱾ 25-30 ᱵᱚᱨᱥᱚ ᱜᱟᱱ ᱦᱩᱭᱱᱟ, ᱟᱹᱵᱤᱱ ᱵᱮᱥ ᱮᱱᱟ ᱵᱤᱱ? ᱱᱚᱜᱼᱚᱭ ᱱᱟᱦᱟᱜ᱾ ᱢᱟᱱᱮ ᱱᱮᱛᱟᱨ ᱱᱮᱛᱟᱨ ᱵᱤᱱ ᱦᱟᱹᱞᱤ ᱵᱤᱱ ᱵᱮᱥ ᱟᱠᱟᱱᱟ᱾ ᱟᱯᱮ ᱯᱚᱨᱤᱵᱟᱨ ᱨᱮ ᱛᱤᱱᱟᱹᱜ ᱦᱚᱲ ᱢᱮᱱᱟᱜ ᱠᱚᱣᱟ? ᱟᱞᱮ ᱯᱚᱨᱤᱵᱟᱨ ᱠᱚᱫᱚ ᱵᱟᱹᱱᱩᱜ ᱠᱚᱣᱟ, ᱟᱞᱮ ᱯᱮ ᱦᱚᱲᱟᱞᱮ᱾ ᱜᱤᱫᱽᱨᱟᱹ ᱵᱟᱨᱭᱟ ᱟᱹᱠᱤᱱ, ᱫᱷᱚᱨᱚ ᱢᱤᱫᱴᱟᱝ ᱠᱚᱲᱟ ᱜᱤᱫᱽᱨᱟᱹ, ᱢᱤᱫᱴᱟᱝ ᱠᱩᱲᱤ ᱜᱤᱫᱽᱨᱟᱹ᱾ ᱱᱚᱣᱟ ᱡᱚᱢ ᱡᱟᱹᱛᱤ ᱠᱟᱹᱢᱤ ᱨᱮ ᱟᱹᱵᱤᱱ ᱱᱩᱠᱩ ᱢᱟᱹᱡᱷᱤ ᱢᱟᱯᱟᱧᱡᱤ ᱠᱚ ᱪᱮᱫ ᱪᱮᱫ ᱥᱚᱡᱽ ᱠᱚ ᱞᱟᱹᱭᱟᱫ ᱵᱤᱱ ᱛᱟᱦᱮᱸᱫ? ᱥᱚᱡᱽ ᱫᱚ ᱢᱮᱨᱚᱢ ᱢᱤᱫᱴᱟᱝ ᱟᱨ ᱥᱤᱢ᱾ ᱛᱤᱱᱟᱹᱜ ᱴᱤ ᱥᱤᱢ? ᱥᱤᱢ ᱢᱚᱬᱮ ᱜᱚᱴᱟᱝ, ᱢᱮᱨᱚᱢ ᱢᱤᱫᱴᱟᱝ᱾ ᱛᱤᱱᱟᱹᱜ ᱜᱟᱱ ᱠᱟᱹᱣᱰᱤ ᱠᱷᱚᱨᱪᱟ ᱟᱠᱟᱱᱟ ᱱᱚᱣᱟ ᱥᱚᱡᱽ ᱨᱮ? ᱠᱟᱹᱣᱰᱤ ᱠᱚᱫᱚ ᱠᱷᱚᱨᱪᱟᱭᱮᱱ ᱜᱮᱭᱟ ᱮᱨᱚᱠᱚᱢ 5-6 ᱦᱟᱡᱟᱨ ᱜᱟᱱ ᱫᱚ᱾ ᱚᱠᱟ ᱨᱮᱵᱤᱱ ᱧᱟᱢ ᱠᱮᱫᱼᱟ ᱱᱩᱱᱟᱹᱜ ᱠᱟᱹᱣᱰᱤ? ᱟᱫᱚ ᱚᱱᱠᱟ ᱦᱩᱲᱩ ᱠᱚ ᱮᱢᱟᱱ ᱛᱮᱢᱟᱱ ᱠᱤᱝᱵᱟ ᱢᱟᱫ ᱠᱚ ᱱᱮᱛᱟᱨ ᱢᱟ ᱟᱹᱠᱷᱨᱤᱧ ᱵᱟᱲᱟ ᱠᱟᱛᱮ᱾ ᱛᱚ ᱱᱩᱠᱩ ᱥᱟᱞᱟᱜ ᱛᱮᱦᱮᱧ ᱠᱷᱚᱱᱟᱜ ᱫᱚᱵᱤᱱ ᱢᱮᱥᱟ ᱨᱩᱣᱟᱹᱲᱚᱜ ᱠᱟᱱᱟ ᱵᱤᱱ? ᱦᱳᱭ᱾ ᱛᱚ ᱩᱱᱫᱤᱱ ᱡᱟᱦᱮᱨ ᱠᱚᱠᱚ ᱵᱚᱞᱚ ᱦᱚᱪᱚᱣᱟᱵᱤᱱ ᱛᱟᱦᱮᱸᱫ ᱥᱮ ᱵᱟᱝᱟ? ᱵᱟᱝᱟ᱾ ᱟᱨ ᱟᱹᱛᱩ ᱴᱚᱞᱟ ᱠᱚᱨᱮ ᱠᱚ ᱱᱚᱝᱠᱟ ᱫᱩᱲᱩᱵ ᱛᱤᱸᱜᱩᱱ ᱠᱚ? ᱵᱟᱝ, ᱚᱱᱟ ᱠᱚᱫᱚᱞᱤᱧ ᱪᱟᱞᱟᱣ ᱵᱟᱲᱟᱜ ᱜᱮᱭᱟ ᱡᱮ᱾ ᱦᱚᱸ᱾ ᱟᱠᱚ ᱥᱟᱞᱟᱜ ᱫᱚ ᱱᱟᱦᱟᱜ ᱵᱟᱹᱵᱤᱱ ᱢᱮᱥᱟᱜᱼᱟ? ᱦᱳᱭ᱾ ᱛᱚ ᱚᱸᱰᱮ ᱠᱚ, ᱚᱱᱟ ᱚᱲᱟᱜ ᱠᱚᱨᱮ ᱵᱤᱱ ᱡᱚᱢ ᱧᱩ ᱵᱟᱲᱟᱭᱮᱫ ᱛᱟᱦᱮᱸᱫ ᱥᱮ ᱵᱟᱝᱟ? ᱡᱚᱢ ᱫᱚᱞᱤᱧ ᱡᱚᱢ ᱧᱩ ᱵᱟᱲᱟᱭᱮᱫ ᱜᱮ ᱛᱟᱦᱮᱸᱫ᱾ ᱟᱹᱵᱤᱱᱟᱜ ᱵᱟᱹᱴᱤ ᱠᱚ ᱜᱟᱥᱟᱣᱮᱫ ᱛᱟᱦᱮᱸᱫ ᱥᱮ ᱵᱟᱝᱟ? ᱵᱟᱝᱟ᱾ ᱟᱹᱵᱤᱱ ᱛᱮᱜᱮ ᱵᱤᱱ ᱜᱟᱥᱟᱣᱮᱫ ᱛᱟᱦᱮᱸᱫ? ᱦᱳᱭ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ ᱱᱟᱦᱟᱜ ᱞᱤᱧ ᱦᱩᱭᱩᱜ ᱠᱟᱱᱟ ᱵᱤᱨᱟᱢ ᱪᱚᱸᱫᱽᱨᱚ ᱴᱩᱰᱩ, ᱟᱹᱛᱩ ᱱᱚᱰᱮ ᱯᱚᱨᱢᱟᱱᱚᱱᱫ᱾ ᱱᱩᱱᱟᱹᱜ ᱦᱚᱲ ᱱᱚᱰᱮ ᱪᱮᱫᱟᱜ ᱯᱮ ᱡᱟᱣᱨᱟ ᱟᱠᱟᱱᱟ? ᱱᱚᱰᱮ ᱫᱚ ᱱᱟᱦᱟᱜ ᱛᱮᱦᱮᱧ ᱢᱤᱫᱴᱟᱝ ᱡᱚᱢ ᱡᱟᱹᱛᱤ ᱠᱟᱹᱢᱤ ᱦᱚᱨᱟ ᱪᱟᱹᱞᱩ ᱟᱠᱟᱱᱟ᱾ ᱛᱚ ᱟᱞᱮ ᱟᱹᱛᱩ ᱨᱮ ᱢᱤᱫᱴᱟᱝ ᱠᱩᱥᱴᱷᱚ ᱟᱡᱟᱨ ᱛᱮ ᱢᱤᱫᱴᱟᱝ ᱦᱟᱸᱥᱫᱟ ᱦᱚᱲᱮ ᱛᱟᱦᱮᱸ ᱠᱟᱱᱟ ᱟᱹᱰᱤ ᱫᱤᱱ ᱠᱷᱚᱱ᱾ ᱛᱚ ᱵᱩᱜᱤ ᱠᱟᱱ ᱜᱮ ᱛᱟᱦᱮᱸ ᱠᱤᱱ ᱟᱹᱰᱤ ᱢᱟᱲᱟᱝ ᱨᱮ᱾ ᱟᱫᱚ ᱩᱱᱠᱤᱱ ᱠᱤᱱ ᱟᱥᱟᱭᱮᱫᱼᱟ ᱡᱮ ᱩᱱᱠᱤᱱ ᱦᱚᱸ ᱟᱞᱮ ᱥᱟᱶ ᱠᱤᱱ ᱛᱟᱦᱮᱱᱟ᱾ ᱟᱨ ᱢᱟᱹᱡᱷᱤ ᱵᱟᱵᱟ ᱠᱚ, ᱢᱚᱬᱮ ᱠᱚ ᱛᱩᱨᱩᱭ ᱠᱚ ᱥᱟᱱᱟᱢ ᱠᱚᱜᱮ ᱫᱩᱯᱲᱩᱵ ᱠᱟᱛᱮᱫ ᱱᱚᱣᱟ ᱠᱟᱹᱢᱤ ᱦᱚᱨᱟ ᱨᱮᱱᱟᱜ ᱢᱟᱲᱟᱝ ᱨᱮᱠᱚ ᱯᱷᱟᱭᱥᱟᱞᱟ ᱜᱚᱴᱟ ᱟᱠᱟᱫ ᱛᱟᱦᱮᱸᱫ᱾ ᱟᱫᱚ ᱛᱮᱦᱮᱧ ᱠᱚ ᱴᱷᱟᱹᱣᱠᱟᱹ ᱟᱠᱟᱫ ᱛᱟᱦᱮᱸᱫ ᱛᱮᱦᱮᱧ ᱫᱤᱱ᱾ ᱟᱫᱚ ᱛᱮᱦᱮᱧ ᱚᱱᱟ ᱠᱟᱹᱢᱤ ᱜᱮ ᱪᱟᱹᱞᱩ ᱟᱠᱟᱱᱟ᱾ ᱪᱮᱫᱟᱜ ᱵᱚᱱ ᱡᱚᱢ ᱡᱟᱹᱛᱤᱭᱟ ᱵᱤᱱ ᱞᱟᱹᱭ ᱫᱟ? ᱦᱚᱸ, ᱡᱚᱢ ᱡᱟᱹᱛᱤ ᱢᱟ ᱱᱚᱣᱟ ᱡᱤᱱᱤᱥᱴᱟᱜ ᱱᱚᱝᱠᱟ ᱠᱟᱱᱟ ᱞᱤᱧ ᱞᱟᱹᱭᱟ, ᱠᱷᱟᱴᱚ ᱤᱭᱟᱹᱛᱮ᱾ ᱟᱹᱞᱤᱧ ᱢᱟ ᱦᱟᱸᱜ ᱩᱱᱟᱹᱝ ᱨᱮᱦᱚᱸ ᱩᱱᱟᱹᱝ ᱟᱭᱰᱤᱭᱟ ᱵᱟᱹᱱᱩᱜ ᱛᱟᱹᱞᱤᱧᱟ, ᱪᱮᱫᱟᱜ ᱥᱮ ᱱᱚᱣᱟ ᱠᱚᱫᱚ ᱯᱩᱭᱞᱩ ᱯᱩᱭᱞᱩ ᱱᱟᱦᱟᱜ ᱞᱤᱧ ᱧᱮᱞᱮᱫᱼᱟ᱾ ᱟᱨ ᱡᱚᱢ ᱡᱟᱹᱛᱤ ᱫᱚ ᱱᱚᱣᱟ ᱠᱷᱟᱹᱛᱤᱨ ᱦᱩᱭᱩᱜ ᱠᱟᱱᱟ, ᱢᱟᱱᱮ ᱯᱟᱹᱦᱤᱞ ᱟᱡᱟᱨ ᱵᱮᱢᱟᱨ ᱤᱫᱤ ᱠᱟᱛᱮᱫ ᱦᱚᱲ ᱠᱚ ᱢᱤᱫ ᱵᱷᱮᱜᱟᱨ ᱞᱮᱫ ᱠᱚ ᱛᱟᱦᱮᱸᱫ ᱠᱚ᱾ ᱛᱚ ᱴᱚᱞᱟ ᱦᱚᱲ ᱥᱟᱞᱟᱜ ᱡᱚᱢ ᱧᱩ ᱠᱚ, ᱡᱟᱦᱟᱱᱟᱜ ᱠᱟᱹᱢᱤ ᱠᱟᱡᱽ ᱠᱚᱨᱮ ᱦᱚᱸ ᱵᱟᱠᱚ ᱢᱮᱥᱟᱭᱮᱫ ᱠᱚ ᱛᱟᱦᱮᱸᱫ᱾ ᱛᱚ ᱚᱱᱟ ᱤᱫᱤ ᱠᱟᱛᱮᱫ ᱩᱱᱠᱩ ᱱᱤᱛᱚᱜ ᱟᱵᱚ ᱥᱟᱶ ᱛᱮᱜᱮ ᱵᱚᱱ ᱟᱹᱜᱩ ᱠᱚᱣᱟ, ᱟᱵᱚ ᱥᱟᱞᱟᱜ ᱠᱟᱹᱢᱤ ᱠᱟᱡᱽ ᱨᱮᱵᱚᱱ ᱢᱮᱥᱟ ᱠᱚᱣᱟ, ᱡᱚᱢ ᱧᱩ ᱨᱮᱵᱚᱱ ᱢᱮᱥᱟ ᱠᱚᱣᱟ, ᱚᱱᱮ ᱚᱱᱟᱜᱮ ᱡᱚᱢ ᱡᱟᱹᱛᱤ ᱫᱚ ᱱᱟᱦᱟᱜ ᱞᱤᱧ ᱞᱟᱹᱭ ᱦᱚᱪᱚᱭᱮᱫᱼᱟ᱾ ᱢᱮᱥᱟ ᱠᱚᱣᱟ ᱮᱱᱠᱷᱟᱱ ᱪᱮᱫ ᱦᱩᱭᱩᱜᱼᱟ? ᱵᱟᱵᱚᱱ ᱢᱮᱥᱟ ᱞᱮᱠᱚ ᱠᱷᱟᱱ ᱫᱚ ᱡᱤᱱᱤᱥᱴᱟᱜ ᱚᱱᱠᱟ ᱢᱟ ᱚᱥᱩᱵᱤᱫᱷᱟ ᱵᱟᱝ ᱦᱩᱭᱩᱜᱼᱟ, ᱮᱱᱛᱮ ᱨᱮᱦᱚᱸ ᱩᱱᱠᱩ ᱞᱟᱹᱜᱤᱫ ᱮᱴᱠᱮᱴᱚᱬᱮ ᱟᱠᱚ, ᱡᱮᱠᱳᱱᱳᱥᱤ ᱠᱟᱹᱢᱤ ᱠᱟᱡᱽ ᱨᱮ ᱵᱟᱠᱚ ᱢᱮᱥᱟ ᱫᱟᱲᱮᱭᱟᱜᱼᱟ, ᱡᱚᱢ ᱧᱩ ᱦᱚᱸ ᱵᱟᱠᱚ ᱢᱮᱥᱟ ᱫᱟᱲᱮᱭᱟᱜᱼᱟ, ᱛᱟᱨᱯᱚᱨᱮ ᱢᱟᱱᱮ ᱟᱹᱰᱤ ᱜᱟᱱ ᱜᱮᱠᱚ ᱚᱥᱩᱵᱤᱫᱷᱟᱜᱼᱟ᱾ ᱛᱚ ᱩᱱᱠᱩ ᱢᱟᱱᱮ ᱩᱱᱠᱩ ᱦᱚᱸᱠᱚ ᱟᱥᱟᱭᱮᱫ ᱜᱮᱭᱟ ᱡᱮ ᱢᱟᱱᱮ ᱟᱵᱚ ᱥᱟᱶ ᱛᱮᱜᱮ ᱠᱚ ᱛᱟᱦᱮᱱᱟ, ᱚᱱᱟ ᱠᱷᱟᱹᱛᱤᱨ ᱱᱩᱠᱩ ᱫᱚ ᱥᱟᱶᱨᱮ ᱟᱹᱜᱩ ᱦᱩᱭᱩᱜ ᱞᱟᱹᱜᱤᱫ ᱱᱚᱣᱟ ᱡᱚᱢ ᱡᱟᱹᱛᱤ ᱠᱟᱹᱢᱤ ᱦᱚᱨᱟ ᱫᱚ ᱦᱩᱭᱩᱜ ᱠᱟᱱᱟ᱾ ᱟᱹᱰᱤ ᱟᱭᱢᱟ ᱥᱟᱨᱦᱟᱣ᱾ ᱡᱟᱦᱟᱸ ᱚᱠᱛᱚ ᱨᱮ ᱫᱷᱚᱨᱚᱢ ᱠᱚᱨᱚᱢ ᱠᱚᱨᱮᱱᱟᱜ ᱴᱷᱟᱹᱴ ᱜᱚᱴᱟ ᱪᱟᱞᱟᱜ ᱠᱟᱱᱟ, ᱴᱷᱤᱠ ᱚᱱᱟ ᱚᱠᱛᱚ ᱨᱮᱜᱮ ᱧᱮᱞᱚᱜ ᱠᱟᱱᱟ ᱦᱤᱱᱫᱩ ᱠᱚᱨᱮᱱ ᱵᱚᱸᱜᱟ ᱵᱩᱨᱩ ᱟᱜᱟ ᱯᱩᱡᱟᱹ ᱨᱮᱠᱚ ᱡᱟᱞᱮ ᱛᱷᱟᱞᱮ ᱟᱠᱟᱱᱟ᱾ ᱡᱟᱦᱮᱨ ᱵᱚᱸᱜᱟ ᱥᱟᱱᱛᱟᱲ ᱢᱤᱫᱩᱜ ᱚᱠᱛᱚ ᱪᱷᱟᱹᱛᱤᱠ ᱠᱚᱦᱚᱸ ᱢᱩᱨᱛᱤ ᱯᱩᱡᱟᱹ ᱞᱟᱹᱜᱤᱫ ᱥᱟᱦᱮᱫ ᱠᱚ ᱠᱩᱞᱟᱹᱣ ᱜᱚᱲᱚ ᱟᱵᱚᱱ ᱠᱟᱱᱟ᱾ ᱚᱠᱟ ᱞᱮᱠᱟᱨᱮ ᱟᱯᱱᱟᱨ ᱫᱷᱚᱨᱚᱢ ᱠᱷᱚᱱ ᱵᱚᱱ ᱪᱷᱩᱰᱟᱹᱨᱚᱜᱼᱟ? ᱱᱤᱛ ᱫᱷᱚᱨᱚᱢ ᱱᱟᱹᱣᱠᱟᱹ ᱩᱱᱩᱢ ᱰᱩᱵᱩᱝᱚᱜ ᱠᱟᱱᱟ᱾ ᱟᱹᱰᱤ ᱢᱩᱦᱤᱢ ᱛᱟᱞᱟ ᱛᱮᱵᱚᱱ ᱯᱟᱨᱚᱢᱚᱜ ᱠᱟᱱᱟ᱾ ᱪᱮᱠᱟᱛᱮᱵᱚᱱ ᱵᱟᱧᱪᱟᱣᱟ ᱟᱯᱱᱟᱨ ᱫᱷᱚᱨᱚᱢ? ᱚᱠᱟ ᱨᱮᱫᱚ ᱧᱮᱞᱚᱜ ᱠᱟᱱᱟ ᱦᱤᱱᱫᱩ ᱠᱚᱨᱮᱱ ᱵᱚᱸᱜᱟ ᱵᱩᱨᱩ ᱟᱜᱟ ᱯᱩᱡᱟᱹ, ᱟᱨᱦᱚᱸ ᱚᱠᱟ ᱨᱮᱫᱚ ᱟᱯᱱᱟᱨ ᱨᱮᱱ ᱵᱚᱸᱜᱟ ᱵᱩᱨᱩᱣᱟᱜ ᱢᱩᱴᱷᱟᱹᱱ ᱵᱚᱱ ᱵᱮᱱᱟᱣᱮᱫ ᱛᱟᱠᱚᱣᱟ᱾ ᱢᱮᱱᱠᱷᱟᱱ ᱟᱵᱚ ᱢᱟ ᱚᱠᱟ ᱞᱮᱠᱟ ᱨᱮᱜᱮ ᱢᱩᱴᱷᱟᱹᱱ ᱟᱜᱟ ᱯᱩᱡᱟᱹ ᱦᱚᱲ ᱢᱟᱵᱚᱱ ᱵᱟᱝ ᱠᱟᱱ᱾ ᱟᱵᱚ ᱢᱟ ᱯᱨᱟᱠᱨᱤᱛᱤᱠ ᱯᱩᱡᱟᱨᱤ ᱠᱟᱱ ᱵᱚᱱ᱾ ᱱᱚᱝᱠᱟᱱ ᱪᱤᱛᱟᱹᱨ ᱩᱲᱤᱥᱥᱟ ᱯᱚᱱᱚᱛ ᱢᱚᱭᱩᱨᱵᱷᱚᱸᱡᱽ ᱢᱩᱨᱩᱫᱟ ᱵᱚᱱᱚᱛ ᱯᱟᱨᱚᱢᱟᱱᱫᱟ ᱟᱛᱩ ᱨᱮ ᱟᱛᱩ ᱜᱟᱛᱟᱠ ᱡᱷᱚᱛᱚ ᱦᱚᱲ ᱜᱮ ᱦᱤᱱᱫᱩ ᱵᱚᱸᱜᱟ ᱵᱩᱨᱩ ᱨᱮᱠᱚ ᱩᱱᱩᱢ ᱟᱠᱟᱱᱟ᱾ ᱱᱚᱝᱠᱟᱱ ᱵᱚᱸᱜᱟ ᱵᱩᱨᱩ ᱠᱟᱹᱢᱤ ᱦᱚᱨᱟ 80 ᱥᱮᱨᱢᱟ ᱠᱷᱚᱱ ᱦᱩᱭ ᱦᱤᱡᱩᱜ ᱠᱟᱱᱟ ᱢᱮᱱᱛᱮᱭ ᱞᱟᱹᱭ ᱥᱚᱫᱚᱨ ᱟᱠᱟᱫᱟ ᱠᱟᱯᱨᱟ ᱦᱮᱢᱵᱽᱨᱚᱢ᱾ ᱮᱠᱮᱱ ᱟᱛᱩ ᱥᱩᱢᱩᱝ ᱫᱚ ᱵᱟᱝ, ᱥᱟᱺᱜᱤᱧ ᱟᱛᱩ ᱠᱷᱚᱱ ᱦᱚᱸ ᱱᱚᱣᱟ ᱵᱚᱸᱜᱟ ᱵᱩᱨᱩ ᱨᱮ ᱥᱮᱞᱮᱫᱚᱜ ᱞᱟᱹᱜᱤᱫ ᱠᱚ ᱦᱤᱡᱩᱜ ᱠᱟᱱ ᱨᱮᱱᱟᱜ ᱪᱤᱛᱟᱹᱨ ᱦᱚᱸ ᱧᱮᱞᱚᱜᱚᱜ ᱠᱟᱱᱟ᱾ ᱜᱩᱨᱩ ᱟᱭᱳ ᱟᱨ ᱥᱮᱞᱮᱫᱚᱜ ᱠᱚ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱱᱚᱰᱮ ᱦᱚᱸ ᱟᱹᱰᱤ ᱟᱭᱢᱟ ᱥᱟᱸᱜᱮ ᱦᱚᱲ ᱢᱮᱱᱟᱜ ᱠᱚᱣᱟ᱾ ᱛᱚ ᱟᱭᱢᱟ ᱥᱟᱸᱜᱮ ᱦᱚᱲ ᱱᱚᱰᱮ ᱠᱚ ᱥᱤᱨᱤᱭᱟᱞ ᱟᱠᱟᱱᱟ, ᱵᱚᱱ ᱧᱮᱞ ᱫᱟᱲᱮᱭᱟᱠᱚ ᱠᱟᱱᱟ᱾ ᱛᱚ ᱱᱚᱰᱮ ᱦᱚᱸᱠᱚ ᱵᱚᱸᱜᱟ ᱵᱩᱨᱩᱜ ᱠᱟᱱᱟ᱾ ᱟᱨ ᱢᱮᱱ ᱵᱚᱸᱜᱟ ᱫᱚ ᱱᱟᱦᱟᱜ ᱦᱚᱸ ᱚᱸᱰᱮ ᱢᱮᱱᱟᱜ ᱠᱤᱱᱟ ᱱᱟᱦᱟᱜ᱾ ᱦᱚᱸ ᱚᱱᱟ ᱵᱷᱤᱛᱤᱨ ᱨᱮ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ᱾ ᱱᱚᱰᱮ ᱫᱚ ᱱᱟᱦᱟᱜ ᱢᱩᱬᱩᱫ ᱵᱚᱸᱜᱟ ᱱᱟᱦᱟᱜ ᱢᱮᱱᱟᱭᱟ ᱱᱚᱰᱮ ᱫᱚ᱾ ᱛᱚ ᱱᱚᱰᱮ ᱱᱟᱦᱟᱜ ᱠᱤᱱ ᱵᱚᱸᱜᱟᱭᱮᱫ ᱱᱟᱦᱟᱜ ᱩᱱᱠᱤᱱ ᱟᱭᱳ ᱦᱚᱲ ᱛᱮ, ᱩᱱᱠᱤᱱ ᱜᱮ ᱱᱟᱦᱟᱜ ᱠᱟᱹᱴᱤᱡ ᱵᱚᱱ ᱠᱩᱞᱤ ᱧᱚᱜ ᱠᱤᱱᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱥᱟᱨᱚᱢᱚᱬᱤ ᱢᱟᱨᱰᱤ᱾ ᱚᱠᱟ ᱨᱮ ᱛᱟᱹᱵᱤᱱ ᱚᱲᱟᱜ? ᱯᱚᱨᱢᱟᱱᱚᱱᱫ᱾ ᱚ, ᱱᱚᱰᱮ ᱫᱚ ᱚᱠᱟ ᱴᱚᱞᱟ ᱠᱟᱱᱟ ᱱᱚᱣᱟ ᱫᱚ? ᱱᱚᱣᱟ ᱫᱚ ᱡᱤᱞᱤᱧ ᱠᱩᱞᱦᱤ, ᱱᱚᱰᱮ ᱫᱚ ᱪᱮᱛᱟᱱ ᱴᱚᱞᱟ ᱞᱮ ᱢᱮᱱᱟ᱾ ᱪᱮᱫᱟᱜ ᱵᱤᱱ ᱦᱮᱡ ᱟᱠᱟᱱᱟ ᱱᱚᱰᱮ? ᱟᱹᱞᱤᱧ ᱫᱚ ᱫᱩᱠ ᱵᱤᱯᱚᱫ ᱵᱤᱥᱚᱭ ᱛᱮᱞᱤᱧ ᱦᱮᱡ ᱟᱠᱟᱱᱟ᱾ ᱪᱮᱫ ᱫᱩᱠ ᱵᱤᱯᱚᱫ ᱢᱟᱥᱮ? ᱨᱩᱣᱟᱹ ᱦᱟᱹᱥᱩ ᱠᱚ ᱵᱟᱹᱲᱤᱡ ᱞᱮ ᱚᱥᱩᱵᱤᱫᱷᱟᱭᱮᱱ ᱠᱷᱟᱹᱛᱤᱨ ᱛᱮ, ᱟᱫᱚ ᱱᱚᱰᱮ ᱜᱚᱲᱚᱢ ᱠᱩᱲᱤ ᱜᱩᱨᱩ ᱟᱭᱳ ᱞᱮᱠᱟᱭ ᱩᱯᱮᱞ ᱮᱱᱛᱮ ᱟᱫᱚ ᱞᱤᱧ ᱦᱮᱡ ᱟᱠᱟᱱᱟ ᱟᱹᱞᱤᱧᱟᱜ ᱵᱩᱜᱤ ᱵᱟᱹᱲᱤᱡ ᱫᱩᱠ ᱵᱤᱯᱚᱫ᱾ ᱥᱤᱵᱚ ᱵᱷᱚᱠᱛᱚ ᱨᱤᱱᱤᱡ ᱜᱩᱨᱩ ᱟᱭᱳ ᱛᱟᱞᱮ᱾ ᱥᱤᱵᱚ ᱵᱷᱚᱠᱛᱚ? ᱦᱮᱸ᱾ ᱛᱚ ᱛᱤᱱᱟᱹᱜ ᱥᱮᱨᱢᱟ ᱦᱩᱭᱱᱟ? ᱦᱮᱸ, 4-5 ᱥᱮᱨᱢᱟ ᱞᱤᱧ ᱦᱩᱭᱩᱜ ᱠᱟᱱᱟ᱾ ᱪᱮᱫ ᱪᱮᱫ ᱩᱯᱚᱠᱟᱨ ᱵᱤᱱ ᱧᱟᱢ ᱟᱠᱟᱫ ᱞᱟᱹᱭ ᱵᱤᱱ ᱥᱮ? ᱨᱩᱣᱟᱹ ᱦᱟᱹᱥᱩ ᱠᱚᱞᱮ ᱵᱩᱜᱤ ᱠᱟᱱᱟ, ᱤᱱᱟᱹ ᱠᱚᱜᱮ ᱟᱫᱚ ᱪᱮᱫ᱾ ᱦᱳᱭ᱾ 4 ᱥᱮᱨᱢᱟ ᱜᱟᱱ ᱞᱤᱧ ᱦᱩᱭᱱᱟ᱾ ᱟᱨ ᱱᱚᱰᱮ ᱛᱮᱦᱮᱧ ᱪᱮᱫ ᱦᱩᱭᱩᱜ ᱠᱟᱱᱟ? ᱛᱮᱦᱮᱧ ᱫᱚ ᱯᱩᱡᱟ ᱦᱩᱭᱩᱜ ᱠᱟᱱᱟ᱾ ᱪᱮᱫ ᱯᱩᱡᱟ? ᱥᱤᱵᱚᱨᱟᱛᱨᱤ, ᱥᱤᱵᱚ ᱵᱷᱚᱠᱛᱚ ᱯᱩᱡᱟ᱾ ᱟᱨ ᱥᱤᱵᱚᱨᱟᱛᱨᱤ ᱢᱟ ᱦᱚᱞᱟ ᱪᱟᱞᱟᱣᱮᱱᱟ, ᱛᱮᱦᱮᱧ ᱫᱚ ᱪᱮᱫ? ᱦᱚᱸ, ᱟᱫᱚ ᱛᱮᱦᱮᱧ ᱫᱚᱞᱮ ᱯᱩᱡᱟᱭᱟ᱾ ᱚ, ᱛᱮᱦᱮᱧ ᱫᱚ ᱯᱩᱡᱟᱭᱟ᱾ ᱦᱚᱞᱟ ᱫᱚ ᱫᱤᱯᱚ ᱞᱮ ᱡᱚᱲᱟᱣ ᱠᱮᱜᱼᱟ ᱧᱤᱫᱟᱹ ᱫᱚ᱾ ᱧᱤᱫᱟᱹ ᱥᱟᱨᱟ ᱯᱮ ᱡᱟᱞᱟᱣ ᱠᱮᱜᱼᱟ ᱥᱮ ᱛᱤᱱᱟᱹᱜ ᱜᱷᱟᱹᱲᱤᱡ ᱜᱮ? ᱦᱚᱸ, ᱜᱷᱚᱴᱚ ᱞᱮ ᱨᱟᱠᱟᱵ ᱠᱮᱜᱼᱟ ᱦᱚᱞᱟ ᱫᱚ ᱟᱹᱭᱩᱵ, ᱟᱨ ᱧᱤᱫᱟᱹ ᱥᱟᱨᱟ ᱫᱤᱯᱚ ᱞᱮ ᱡᱚᱲᱟᱣ ᱠᱮᱜᱼᱟ᱾ ᱟᱫᱚ ᱱᱤᱛᱚᱜ ᱫᱚ ᱯᱩᱡᱟᱹ ᱞᱮ ᱮᱢᱟ᱾ ᱦᱮᱸ᱾ ᱪᱤᱞᱤ ᱵᱚᱸᱜᱟ ᱱᱚᱰᱮ ᱫᱚ ᱢᱮᱱᱟᱭᱟ? ᱥᱤᱵᱚ ᱵᱚᱸᱜᱟ᱾ ᱥᱤᱵᱚ ᱵᱚᱸᱜᱟ᱾ ᱦᱮᱸ᱾ ᱟᱨ ᱱᱩᱠᱩ ᱱᱚᱣᱟ ᱠᱚᱨᱮ ᱩᱱᱠᱩ ᱢᱩᱴᱷᱟᱹᱱ ᱠᱚᱫᱚ ᱪᱮᱫ ᱯᱮ ᱩᱰᱩᱠ ᱜᱤᱰᱤ ᱟᱠᱟᱫ ᱠᱚᱣᱟ? ᱟᱫᱚ ᱱᱩᱠᱩ ᱫᱚ ᱢᱟᱨᱮᱱ ᱠᱚ ᱠᱟᱱᱟ ᱠᱚ, ᱱᱤᱛᱚᱜ ᱫᱚ ᱱᱟᱣᱟᱱ ᱠᱚ ᱞᱮ ᱟᱫᱮᱨ ᱠᱚᱣᱟ᱾ ᱚ ᱦᱚᱸ, ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱠᱟᱯᱩᱨᱟ ᱦᱮᱢᱵᱨᱚᱢ᱾ ᱟᱹᱵᱤᱱ ᱫᱚ ᱱᱚᱰᱮᱱ ᱠᱤᱱ ᱪᱤᱞᱤ ᱠᱟᱱᱟ ᱵᱤᱱ? ᱱᱚᱰᱮᱱ ᱠᱤᱱ ᱵᱚᱸᱜᱟ ᱵᱩᱨᱩ ᱵᱟᱲᱟᱭᱟᱞᱤᱧ᱾ ᱟᱹᱞᱤᱧ ᱫᱚ ᱢᱤᱫᱴᱟᱝ ᱫᱤᱦᱨᱤ ᱞᱮᱠᱟᱱ ᱦᱚᱲ, ᱜᱩᱨᱩ ᱠᱟᱱᱟᱞᱤᱧ᱾ ᱦᱳᱭ, ᱛᱚ ᱛᱤᱱᱟᱹᱜ ᱥᱮᱨᱢᱟ ᱦᱩᱭᱱᱟ ᱵᱤᱱ ᱵᱚᱸᱜᱟ ᱵᱩᱨᱩ? ᱦᱚᱸ, ᱦᱩᱭᱮᱱᱟ 18-19 ᱵᱚᱨᱥᱚ ᱜᱟᱱ ᱦᱩᱭᱮᱱᱟ ᱵᱚᱸᱜᱟ ᱵᱩᱨᱩᱭᱮᱫᱼᱟ ᱞᱮ᱾ ᱵᱚᱸᱜᱟ ᱵᱩᱨᱩ ᱪᱤᱠᱟᱹ ᱛᱮᱠᱚ ᱦᱮᱡ ᱮᱱᱟ ᱞᱟᱹᱭ ᱵᱤᱱ ᱥᱮ? ᱚᱱᱟ ᱢᱟ ᱵᱟᱝ ᱞᱟᱹᱭᱟᱹᱜᱚᱜᱼᱟ ᱪᱤᱠᱟᱹ ᱛᱮᱠᱚ ᱦᱮᱡ ᱮᱱᱟ᱾ ᱡᱟᱭᱦᱳᱠ, ᱟᱹᱞᱤᱧ ᱞᱤᱧ ᱵᱟᱰᱟᱭ ᱠᱮᱫ ᱠᱚᱣᱟ ᱵᱚᱸᱜᱟ ᱵᱩᱨᱩ ᱦᱮᱡ ᱠᱟᱛᱮ ᱠᱚ ᱞᱟᱹᱭᱟᱫ ᱞᱤᱧᱟ ᱡᱮ ᱱᱤᱭᱟᱹ ᱡᱟᱭᱜᱟ ᱨᱮ ᱟᱞᱮ ᱢᱮᱱᱟᱜ ᱞᱮᱭᱟ᱾ ᱟᱨ ᱤᱱᱟᱹ ᱤᱫᱤ ᱠᱟᱛᱮ ᱚᱱᱠᱟ ᱞᱤᱧ ᱵᱚᱸᱜᱟ ᱵᱩᱨᱩ ᱵᱟᱲᱟ ᱠᱮᱫ ᱠᱷᱟᱱ ᱟᱹᱞᱤᱧ ᱦᱚᱸ ᱵᱚᱸᱜᱟ ᱵᱩᱨᱩ ᱠᱚ ᱥᱟᱞᱟᱜ ᱠᱤᱪᱷᱤᱠ ᱱᱚᱝᱠᱟ ᱞᱤᱧ ᱨᱚᱯᱚᱲ ᱫᱟᱲᱮᱭᱟᱫᱼᱟ ᱥᱚᱯᱱᱚ ᱠᱚᱛᱮ ᱦᱚᱸ, ᱟᱨ ᱱᱚᱝᱠᱟ ᱦᱚᱸᱞᱤᱧ ᱨᱚᱯᱚᱲ ᱫᱟᱲᱮᱭᱟᱫᱼᱟ᱾ ᱟᱨ ᱚᱱᱟ ᱤᱫᱤ ᱠᱟᱛᱮ ᱞᱤᱧ ᱵᱚᱸᱜᱟ ᱵᱩᱨᱩ ᱵᱟᱲᱟ ᱠᱮᱜᱼᱟ, ᱟᱨ ᱦᱚᱲ ᱠᱚᱠᱚ ᱵᱟᱲᱟᱭ ᱠᱮᱫ ᱠᱷᱟᱱ ᱢᱟᱠᱚ ᱦᱮᱡ ᱮᱱ ᱜᱮᱭᱟ᱾ ᱟᱨ ᱦᱚᱲ ᱦᱮᱡ ᱠᱟᱛᱮ ᱱᱟᱯᱟᱭ ᱵᱟᱲᱟᱭᱮᱱᱟ ᱠᱚ᱾ ᱱᱟᱯᱟᱭ ᱵᱟᱲᱟ ᱠᱟᱛᱮ ᱠᱚ ᱚᱱᱠᱟ ᱵᱷᱚᱠᱛᱚ ᱠᱚ ᱦᱤᱡᱩᱜ ᱠᱟᱱ ᱜᱮᱭᱟ, ᱜᱚᱴᱟ ᱜᱮ ᱟᱸᱡᱚᱢᱚᱜ ᱠᱟᱱᱟ ᱡᱮ ᱚᱸᱰᱮ ᱠᱚ ᱵᱩᱜᱤᱭᱮᱫ ᱠᱚᱣᱟ ᱢᱮᱱᱛᱮ ᱫᱚ᱾ ᱟᱨ ᱚᱱᱠᱟ ᱜᱮᱠᱚ ᱦᱤᱡᱩᱜ ᱠᱟᱱᱟ, ᱟᱨ ᱱᱚᱜᱼᱚᱭ ᱱᱤᱛ ᱦᱚᱸᱠᱚ ᱦᱤᱡᱩᱜ ᱠᱟᱱ ᱜᱮᱭᱟ᱾ ᱚᱱᱟ ᱢᱟᱲᱟᱝ ᱨᱮ ᱵᱤᱱ ᱵᱚᱸᱜᱟ ᱵᱟᱲᱟᱭᱮᱫ ᱛᱟᱦᱮᱸᱫ ᱥᱮ ᱵᱟᱝᱟ? ᱚᱱᱟ ᱢᱟᱲᱟᱝ ᱨᱮᱫᱚ ᱴᱳᱴᱟᱞ ᱵᱟᱹᱞᱤᱧ ᱵᱚᱸᱜᱟᱭᱮᱫ ᱛᱟᱦᱮᱸᱫ ᱟᱹᱞᱤᱧ ᱫᱚ᱾ ᱚᱦᱚᱸ᱾ ᱛᱚ ᱱᱚᱰᱮ ᱫᱚ ᱪᱮᱫ ᱞᱮᱠᱟᱱ ᱦᱚᱲ ᱠᱚ ᱵᱚᱞᱚ ᱫᱟᱲᱮᱭᱟᱜᱼᱟ ᱱᱚᱰᱮ ᱫᱚ? ᱱᱚᱰᱮ ᱫᱚ ᱪᱮᱫ ᱞᱮᱠᱟᱱ ᱦᱚᱲ, ᱱᱚᱝᱠᱟ ᱚᱠᱚᱭ ᱡᱮ ᱚᱥᱩᱵᱤᱫᱷᱟ ᱟᱠᱟᱱᱟᱭ, ᱡᱟᱦᱟᱱᱟᱜ ᱚᱥᱩᱵᱤᱫᱷᱟ ᱨᱮ ᱢᱮᱱᱟᱭᱟ᱾ ᱚᱱᱠᱟ ᱫᱚ ᱵᱟᱹᱧ ᱞᱟᱹᱭᱮᱫᱼᱟ, ᱦᱤᱱᱫᱩ ᱠᱚᱠᱚ ᱵᱚᱞᱚ ᱫᱟᱲᱮᱭᱟᱜᱼᱟ ᱥᱮ ᱵᱟᱝ? ᱦᱚᱸ, ᱵᱚᱞᱚ ᱫᱟᱲᱮᱭᱟᱜᱼᱟ ᱠᱚ᱾ ᱡᱟᱹᱛᱤ ᱵᱷᱮᱫ ᱫᱚ ᱪᱮᱫ ᱦᱚᱸ ᱵᱟᱝ ᱠᱟᱱᱟ᱾ ᱱᱚᱝᱠᱟ ᱦᱤᱱᱫᱩ ᱦᱚᱸᱠᱚ ᱵᱚᱞᱚ ᱫᱟᱲᱮᱭᱟᱜᱼᱟ, ᱢᱩᱥᱚᱞᱢᱟᱱ ᱦᱚᱸᱠᱚ ᱵᱚᱞᱚ ᱫᱟᱲᱮᱭᱟᱜᱼᱟ᱾ ᱚᱱᱠᱟ ᱫᱚ ᱟᱹᱞᱤᱧ ᱫᱚ ᱡᱟᱹᱛᱤ ᱵᱷᱮᱫ ᱠᱟᱛᱷᱟ ᱫᱚ ᱵᱟᱝᱟ᱾ ᱡᱚᱛᱚ ᱨᱚᱠᱚᱢ ᱦᱚᱲ ᱜᱮ ᱠᱷᱟᱹᱞᱤ ᱠᱚ ᱵᱚᱸᱜᱟ ᱫᱟᱲᱮᱭᱟᱜᱼᱟ᱾ ᱠᱷᱨᱤᱥᱴᱟᱱ ᱦᱚᱲ ᱛᱮᱫ ᱱᱤᱭᱟᱹ ᱡᱟᱭᱜᱟ ᱨᱮ ᱵᱟᱠᱚ ᱵᱚᱸᱜᱟ ᱫᱟᱲᱮᱭᱟᱜᱼᱟ, ᱟᱨ ᱵᱟᱝᱠᱷᱟᱱ ᱫᱚ ᱡᱚᱛᱚ ᱞᱮᱠᱟᱱ ᱦᱚᱲ ᱜᱮᱠᱚ᱾ ᱦᱚᱸ, ᱵᱚᱞᱚ ᱫᱚᱠᱚ ᱵᱚᱞᱚᱱ ᱜᱮᱭᱟ᱾ ᱵᱚᱞᱚ ᱠᱟᱛᱮ ᱫᱚ ᱚᱱᱟ ᱫᱚ ᱪᱮᱫ ᱦᱚᱸ ᱟᱡ ᱢᱟ ᱵᱟᱭ ᱠᱷᱤᱛᱤ ᱛᱟᱢᱟ, ᱵᱚᱞᱚ ᱫᱚᱠᱚ ᱵᱚᱞᱚᱱ ᱜᱮᱭᱟ᱾ ᱚᱸᱰᱮ ᱫᱚ ᱡᱮ ᱟᱞᱮ ᱢᱟ ᱱᱚᱣᱟ ᱵᱚᱸᱜᱟ ᱴᱷᱟᱶ ᱨᱮᱢᱟ ᱦᱟᱸᱜ ᱟᱡ ᱢᱟ ᱵᱟᱭ ᱵᱚᱞᱚᱱ ᱜᱮᱭᱟ, ᱟᱡᱟᱜ ᱦᱚᱸ ᱵᱩᱡᱷᱟᱹᱣ ᱢᱮᱱᱟᱜ ᱜᱮᱛᱟᱭᱟ᱾ ᱟᱨ ᱱᱚᱝᱠᱟ ᱫᱚᱠᱚ ᱫᱟᱬᱟ ᱤᱫᱤ ᱫᱟᱲᱮᱭᱟᱜᱼᱟ, ᱦᱮᱡ ᱫᱟᱲᱮᱭᱟᱜᱼᱟ ᱠᱚ, ᱵᱚᱸᱜᱟ ᱵᱩᱨᱩ ᱱᱚᱝᱠᱟ ᱠᱚ ᱧᱮᱞ ᱫᱟᱲᱮᱭᱟᱠᱚᱣᱟ᱾ ᱛᱤᱱᱟᱹᱜ ᱦᱟᱡᱟᱨ ᱜᱟᱱ ᱦᱚᱲ ᱱᱚᱰᱮ ᱠᱷᱚᱱᱟᱜ ᱠᱚ ᱵᱩᱜᱤ ᱠᱟᱱᱟ, ᱞᱟᱹᱭ ᱵᱤᱱ ᱥᱮ? ᱚᱱᱟ ᱢᱟ ᱱᱤᱛᱚᱜ ᱦᱤᱥᱟᱹᱵ ᱵᱟᱹᱱᱩᱜ ᱛᱟᱹᱞᱤᱧᱟ, ᱡᱮ ᱟᱹᱞᱤᱧ ᱦᱚᱸ ᱟᱹᱰᱤ ᱜᱟᱱ ᱵᱷᱚᱠᱛᱚ ᱥᱮ ᱟᱭᱢᱟ ᱵᱷᱚᱠᱛᱚ ᱠᱚ ᱦᱤᱡᱩᱜᱼᱟ, ᱟᱨ ᱚᱱᱠᱟ ᱵᱟᱰᱟᱭ ᱢᱟ ᱵᱟᱹᱞᱤᱧ, ᱚᱱᱠᱟ ᱢᱟ ᱴᱳᱴᱟᱞ ᱢᱟ ᱵᱟᱹᱞᱤᱧ ᱦᱤᱥᱟᱹᱵ ᱟᱠᱟᱫ ᱠᱚᱣᱟ, ᱟᱨ ᱵᱮᱥ ᱫᱚᱠᱚ ᱵᱩᱜᱤ ᱴᱚᱴᱷᱟ ᱠᱷᱚᱱᱟᱜ ᱛᱮᱦᱮᱧ ᱠᱚ ᱦᱮᱡ ᱟᱠᱟᱱᱟ? ᱚᱠᱟ ᱠᱷᱚᱱᱟᱜ? ᱛᱤᱱᱟᱹᱜ ᱜᱟᱱ ᱴᱚᱴᱷᱟ ᱠᱷᱚᱱᱟᱜ, ᱢᱟᱱᱮ ᱡᱟᱭᱜᱟ ᱠᱷᱚᱱᱟᱜ ᱛᱤᱱᱟᱹᱜ ᱜᱟᱱ? ᱚ ᱦᱚᱸ, ᱟᱹᱰᱤ ᱡᱟᱭᱜᱟ ᱠᱷᱚᱱ, ᱟᱭᱢᱟ ᱡᱟᱭᱜᱟ ᱠᱷᱚᱱ ᱠᱚ ᱦᱮᱡ ᱟᱠᱟᱱᱟ᱾ ᱞᱟᱹᱭ ᱵᱤᱱ ᱥᱮ ᱚᱠᱟ ᱚᱠᱟ ᱠᱚᱨᱮᱱ? ᱨᱟᱡᱟᱵᱟᱥᱟ ᱠᱚᱨᱮ ᱠᱷᱚᱱ ᱠᱚ ᱦᱮᱡ ᱟᱠᱟᱱᱟ, ᱵᱟᱞᱮᱥᱚᱨ ᱫᱷᱟᱨᱮ ᱠᱷᱚᱱ ᱠᱚᱨᱮ ᱠᱷᱚᱱ ᱠᱚ ᱦᱮᱡ ᱟᱠᱟᱱᱟ, ᱨᱟᱭᱨᱚᱝᱯᱩᱨ ᱠᱚᱨᱮ ᱠᱷᱚᱱ ᱠᱚ ᱦᱮᱡ ᱟᱠᱟᱱᱟ᱾ ᱚᱱᱠᱟ ᱟᱹᱰᱤ ᱜᱟᱱ ᱟᱭᱢᱟ ᱡᱟᱭᱜᱟ ᱠᱷᱚᱱ ᱠᱚ ᱦᱮᱡ ᱟᱠᱟᱱᱟ᱾ ᱟᱹᱞᱤᱧ ᱢᱟ ᱦᱟᱸᱜ ᱩᱱᱟᱹᱜ ᱢᱟ ᱱᱚᱰᱮ ᱪᱮᱫ ᱞᱮᱠᱟ ᱯᱩᱭᱥᱟᱹ ᱠᱚ ᱪᱮᱫ ᱞᱮᱠᱟ ᱵᱤᱱ ᱦᱟᱛᱟᱣᱮᱫᱼᱟ? ᱵᱟᱝᱟ, ᱯᱩᱭᱥᱟᱹ ᱠᱚᱫᱚ ᱚᱱᱠᱟ ᱫᱚ ᱪᱮᱫ ᱦᱚᱸ ᱵᱟᱞᱮ ᱦᱟᱛᱟᱣᱮᱫᱼᱟ᱾ ᱡᱟᱭᱦᱳᱠ, ᱟᱠᱚ ᱠᱩᱥᱤᱛᱮ ᱡᱩᱫᱤ ᱠᱚ ᱜᱤᱰᱤ ᱫᱟᱲᱮᱭᱟᱜ ᱠᱟᱱᱟ ᱡᱟᱦᱟᱸ ᱜᱮ 5-10 ᱴᱟᱠᱟ, ᱤᱱᱟᱹ ᱠᱚᱜᱮ, ᱟᱨ ᱚᱱᱠᱟ ᱫᱚ ᱵᱟᱝᱟ᱾ ᱟᱨ ᱱᱚᱰᱮ ᱧᱮᱞᱚᱜ ᱠᱟᱱᱟ ᱚᱲᱟᱜ ᱵᱷᱤᱛᱨᱤ ᱨᱮ ᱵᱚᱸᱜᱟ, ᱢᱚᱱᱫᱤᱨ ᱠᱚ ᱪᱮᱫᱟᱜ ᱵᱟᱯᱮ ᱛᱮᱭᱟᱨᱟ? ᱚᱱᱟ ᱠᱷᱟᱹᱛᱤᱨ ᱟᱞᱮᱨᱮᱱ ᱦᱟᱛ ᱦᱚᱲ ᱵᱟᱹᱪᱩᱜ ᱠᱚᱣᱟ᱾ ᱚᱱᱟ ᱵᱟᱠᱷᱨᱟ ᱛᱮ ᱠᱤᱪᱷᱤ ᱠᱤᱪᱷᱤ ᱜᱟᱱ ᱦᱚᱲ ᱠᱚ ᱡᱩᱫᱤ ᱠᱚ ᱥᱟᱦᱟᱡᱽᱡᱚ ᱞᱮᱭᱟ, ᱟᱹᱛᱩ ᱠᱚᱨᱮᱱ ᱦᱚᱸ ᱠᱤᱝᱵᱟ ᱡᱟᱦᱟᱸᱭ ᱜᱮ ᱱᱚᱝᱠᱟ, ᱟᱞᱮ ᱯᱮ ᱱᱚᱝᱠᱟ ᱯᱮ ᱤᱫᱤᱭᱮᱫ ᱞᱮᱭᱟ ᱡᱮ ᱱᱚᱜᱼᱚ ᱱᱚᱣᱟ ᱠᱚᱨᱮ ᱟᱞᱮ ᱱᱚᱝᱠᱟ ᱢᱟ ᱵᱟᱠᱚ ᱦᱮᱡ ᱵᱟᱲᱟ ᱟᱠᱟᱱᱟ ᱢᱟᱲᱟᱝ ᱢᱟ᱾ ᱟᱫᱚ ᱠᱤᱪᱷᱤ ᱜᱟᱱ ᱦᱚᱲ ᱡᱩᱫᱤ ᱠᱚ ᱥᱟᱦᱟᱡᱽᱡᱚ ᱠᱮᱞᱮᱭᱟ, ᱵᱷᱟᱹᱜᱤ ᱫᱷᱟᱨᱟ ᱚᱲᱟᱜ ᱫᱩᱣᱟᱹᱨ ᱠᱚ ᱢᱚᱱᱫᱤᱨ ᱠᱚᱞᱮ ᱵᱮᱱᱟᱣ ᱠᱮᱭᱟ᱾ ᱦᱚᱸ, ᱪᱟᱞᱟᱜ ᱜᱮᱭᱟᱞᱮ᱾ ᱡᱟᱦᱮᱨ ᱠᱚᱨᱮ ᱵᱤᱱ ᱵᱚᱸᱜᱟ ᱵᱟᱲᱟᱜ ᱜᱮᱭᱟ? ᱦᱚᱸ, ᱵᱚᱸᱜᱟ᱾ ᱟᱨ ᱟᱹᱵᱤᱱᱤᱡ, ᱢᱟᱥᱮ ᱟᱹᱵᱤᱱᱟᱜ ᱩᱯᱨᱩᱢ ᱞᱟᱹᱭ ᱵᱤᱱ ᱥᱮ᱾ ᱧᱩᱛᱩᱢ ᱛᱟᱹᱞᱤᱧ ᱫᱚ ᱚᱧᱡᱚᱱ ᱦᱮᱢᱵᱨᱚᱢ᱾ ᱚᱠᱟ ᱨᱮ ᱛᱟᱹᱵᱤᱱ ᱚᱲᱟᱜ? ᱚᱲᱟᱜ ᱦᱩᱭᱩᱜ ᱠᱟᱱᱟ ᱵᱟᱭᱤᱛᱯᱚᱲᱟ, ᱵᱟᱞᱮᱥᱚᱨ ᱰᱤᱥᱴ᱾ ᱟᱨ ᱱᱚᱰᱮ ᱟᱹᱵᱤᱱᱟᱜ ᱛᱟᱭᱱᱚᱢ ᱨᱮ ᱜᱚᱬᱮᱥ ᱵᱚᱸᱜᱟ ᱧᱮᱞᱚᱜ ᱠᱟᱱ ᱫᱚ, ᱩᱱᱤ ᱫᱚ ᱚᱠᱚᱭ ᱠᱟᱱᱟᱭ? ᱟᱨ ᱩᱱᱤ ᱫᱚ ᱪᱮᱫᱟᱜ ᱱᱚᱰᱮ, ᱪᱮᱫᱟᱜ ᱵᱤᱱ ᱵᱟᱹᱭᱥᱟᱹᱣ ᱠᱟᱫᱮᱭᱟ? ᱟᱹᱠᱤᱱ ᱫᱚᱠᱤᱱ, ᱟᱹᱠᱤᱱ ᱥᱚᱛᱚ ᱠᱤᱱ ᱧᱮᱞ ᱠᱟᱛᱮ ᱠᱤᱱ ᱟᱹᱜᱩ ᱠᱟᱫᱮᱭᱟ, ᱨᱚᱲ ᱠᱤᱱ ᱨᱚᱲ ᱞᱮᱜᱼᱟ᱾ ᱚᱱᱟ ᱠᱷᱟᱹᱛᱤᱨ ᱟᱹᱠᱤᱱ ᱠᱤᱱ ᱟᱹᱵᱤᱱ ᱥᱮ ᱟᱨ ᱚᱠᱚᱭ? ᱵᱟᱝᱟ, ᱟᱹᱞᱤᱧ ᱫᱚ ᱵᱟᱝᱟ, ᱟᱨ ᱚᱠᱚᱭ ᱠᱤᱱ ᱧᱮᱞ ᱞᱮᱜᱼᱟ ᱥᱚᱛᱚ ᱠᱟᱛᱷᱟ, ᱢᱟᱱᱮ ᱟᱹᱠᱤᱱ ᱵᱟᱞᱚᱠ ᱵᱟᱹᱠᱤᱱ ᱛᱟᱦᱮᱸ ᱞᱮᱱᱟ ᱠᱚᱲᱟ ᱜᱤᱫᱽᱨᱟᱹ, ᱚᱱᱟ ᱠᱷᱟᱹᱛᱤᱨ ᱟᱹᱠᱤᱱ ᱥᱚᱛᱚ ᱠᱤᱱ ᱨᱚᱲ ᱦᱚᱴᱚ ᱞᱮᱜᱼᱟ, ᱚᱱᱟ ᱠᱷᱟᱹᱛᱤᱨ ᱠᱤᱱ ᱟᱹᱜᱩ ᱦᱚᱴᱚ ᱟᱠᱟᱫ ᱠᱚᱣᱟ᱾ ᱟᱹᱠᱤᱱ ᱚᱠᱟ ᱠᱤᱱ ᱨᱚᱲ ᱟᱠᱟᱫᱼᱟ, ᱚᱱᱟ ᱠᱤᱱ ᱮᱢ ᱦᱚᱴᱚ ᱟᱠᱟᱫᱼᱟ᱾ ᱛᱚ ᱟᱯᱮ ᱫᱚ, ᱟᱯᱮ ᱴᱚᱞᱟ ᱨᱮ ᱡᱟᱦᱮᱨ ᱠᱚ ᱢᱮᱱᱟᱜᱼᱟ ᱥᱮ ᱵᱟᱹᱪᱩᱜᱼᱟ? ᱦᱮᱸ, ᱡᱟᱦᱮᱨ ᱢᱮᱱᱟᱜᱼᱟ᱾ ᱛᱚ ᱱᱚᱣᱟ ᱱᱚᱰᱮ ᱢᱟᱱᱥᱤᱠ ᱢᱟᱲᱟᱝ ᱨᱮ ᱛᱚ ᱡᱟᱦᱮᱨ ᱠᱚᱯᱮ ᱪᱟᱞᱟᱣ ᱵᱟᱲᱟ ᱟᱠᱟᱱᱟ ᱥᱮ ᱵᱟᱝ? ᱦᱮᱸ, ᱡᱟᱦᱮᱨ ᱢᱟᱱᱥᱤᱠ ᱢᱟᱲᱟᱝ ᱞᱮ ᱪᱟᱞᱟᱣ ᱟᱠᱟᱱ ᱜᱮᱭᱟ᱾ ᱵᱚᱸᱜᱟ ᱦᱚᱸ ᱦᱩᱭᱩᱜ ᱠᱟᱱ ᱜᱮᱭᱟ, ᱟᱵᱚ ᱡᱟᱦᱮᱨ ᱵᱚᱸᱜᱟ ᱠᱚ, ᱫᱩᱱᱤᱭᱟᱹ ᱢᱟᱜ ᱢᱚᱬᱮ ᱵᱚᱸᱜᱟ ᱠᱚ, ᱠᱤ ᱤᱭᱟᱹ ᱵᱚᱸᱜᱟ ᱠᱚ ᱦᱩᱭᱩᱜ ᱠᱟᱱ ᱜᱮᱭᱟ, ᱫᱩᱱᱤᱭᱟᱹ ᱵᱚᱸᱜᱟ ᱠᱚᱢᱟ ᱟᱵᱚ ᱥᱟᱱᱛᱟᱲ ᱥᱚᱢᱟᱡᱽ ᱨᱮᱢᱟ᱾ ᱟᱹᱵᱤᱱ ᱪᱮᱫ ᱩᱯᱠᱟᱨ ᱚᱱᱠᱟ ᱵᱤᱱ ᱧᱟᱢ ᱟᱠᱟᱫᱟ? ᱩᱯᱠᱟᱨ ᱫᱚ ᱟᱹᱞᱤᱧ 5 ᱵᱚᱪᱷᱚᱨ ᱢᱟᱲᱟᱝ ᱨᱮ, ᱢᱟᱲᱟᱝ ᱟᱹᱰᱤᱜᱟᱱ ᱤᱭᱟᱹ ᱨᱮᱞᱤᱧ, ᱛᱤᱛᱷᱤ ᱨᱮᱞᱤᱧ ᱫᱟᱬᱟ ᱞᱮᱜᱼᱟ, ᱠᱤᱱᱛᱩ ᱢᱩᱫᱽᱨᱤ ᱠᱚᱨᱮ ᱟᱨ ᱵᱟᱞᱚᱠ ᱦᱚᱸ ᱟᱹᱞᱤᱧ ᱵᱟᱠᱚ ᱛᱟᱦᱮᱸ ᱞᱮᱱᱟ᱾ ᱟᱨ ᱟᱹᱞᱤᱧ ᱚᱸᱰᱮ ᱦᱮᱡ ᱠᱟᱛᱮᱫ ᱯᱚᱨᱤᱵᱚᱨᱛᱚᱱ ᱞᱤᱧ ᱵᱩᱡᱷᱟᱹᱣ ᱟᱠᱟᱫ ᱡᱮ ᱟᱹᱞᱤᱧ ᱠᱩᱞᱤ ᱵᱩᱡᱷᱟᱹᱣ ᱠᱟᱛᱮᱫ, ᱛᱟᱨᱯᱚᱨᱮ ᱟᱹᱞᱤᱧ 5 ᱵᱚᱪᱷᱚᱨ ᱯᱚᱨᱮ ᱞᱤᱧ ᱦᱮᱡ ᱮᱱᱟ, 6 ᱵᱚᱪᱷᱚᱨ, 6 ᱵᱚᱪᱷᱚᱨ ᱨᱮ ᱟᱹᱞᱤᱧ ᱚᱸᱰᱮ ᱤᱭᱟᱹ ᱞᱤᱧ ᱠᱚᱭ ᱠᱮᱜᱼᱟ ᱡᱮ ᱟᱭᱳ ᱴᱷᱮᱱ ᱛᱟᱠᱚ ᱱᱮᱦᱚᱨ ᱞᱤᱧ ᱠᱚᱭ ᱠᱮᱜᱼᱟ, ᱚᱱᱟ ᱯᱚᱨᱮ ᱟᱹᱞᱤᱧ ᱵᱟᱞᱚᱠ ᱞᱤᱧ ᱧᱟᱢ ᱟᱠᱟᱫᱮᱭᱟ᱾ ᱛᱚ ᱱᱚᱰᱮ ᱪᱮᱫ ᱪᱮᱫ ᱯᱮ ᱵᱚᱸᱜᱟ ᱵᱩᱨᱩᱭᱮᱫᱼᱟ ᱱᱚᱰᱮ ᱞᱟᱹᱭ ᱵᱤᱱ ᱥᱮ? ᱵᱚᱸᱜᱟ ᱫᱚ ᱦᱩᱭᱩᱜ ᱠᱟᱱᱟ ᱟᱵᱚ ᱪᱮᱫ ᱪᱮᱫ ᱯᱷᱚᱞ ᱢᱩᱞ ᱯᱮ ᱵᱚᱸᱜᱟ ᱵᱩᱨᱩᱭᱮᱫᱼᱟ? ᱟᱵᱚ ᱯᱷᱚᱞ ᱢᱩᱞ ᱪᱮᱫ ᱡᱟᱵᱛᱚ ᱯᱷᱚᱞ ᱵᱚᱛᱚ ᱠᱟᱭᱨᱟ, ᱵᱮᱫᱽᱱᱟ, ᱥᱮᱣ, ᱠᱟᱭᱨᱟ, ᱤᱭᱟᱹ ᱟᱵᱚ ᱱᱚᱲᱤᱭᱟᱹ ᱠᱚ ᱡᱟᱵᱛᱚ ᱯᱷᱚᱞ ᱤᱭᱟᱹ ᱵᱷᱤᱛᱨᱤ᱾ ᱧᱮᱞᱚᱜ ᱠᱟᱱᱟ ᱢᱤᱴᱷᱟ ᱡᱤᱱᱤᱥ ᱯᱮ ᱟᱹᱜᱩᱭᱮᱫᱼᱟ, ᱛᱚ ᱚᱱᱟ ᱫᱚ ᱛᱤᱱᱟᱹᱜ ᱴᱷᱤᱠᱚᱜ ᱠᱟᱱᱟ ᱥᱮ ᱵᱟᱝ ᱴᱷᱤᱠᱚᱜ ᱠᱟᱱᱟ? ᱢᱤᱴᱷᱟ ᱡᱤᱱᱤᱥ ᱢᱟ ᱮᱴᱟᱜ ᱦᱚᱲ ᱠᱚ ᱢᱤᱴᱷᱟ ᱡᱤᱱᱤᱥ ᱫᱚ ᱵᱟᱝ ᱦᱤᱡᱩᱜ ᱠᱟᱱᱟ, ᱚᱸᱰᱮ ᱫᱚ ᱢᱤᱴᱷᱟ ᱡᱤᱱᱤᱥ ᱫᱚ ᱦᱩᱭᱩᱜ ᱠᱟᱱᱟ ᱠᱟᱭᱨᱟ ᱠᱚ, ᱤᱭᱟᱹ ᱠᱚ, ᱡᱟᱵᱛᱚ ᱯᱷᱚᱞ ᱢᱤᱥᱨᱮ ᱢᱤᱴᱷᱟ ᱦᱩᱭᱩᱜ ᱠᱟᱱᱟ᱾ ᱚᱱᱠᱟ ᱫᱚ ᱢᱤᱴᱷᱟ ᱫᱚ ᱴᱳᱴᱟᱞ ᱜᱮ ᱵᱟᱝ ᱦᱤᱡᱩᱜ ᱠᱟᱱᱟ ᱵᱤᱥᱮᱥ᱾ ᱟᱹᱰᱤ ᱟᱭᱢᱟ ᱥᱟᱨᱦᱟᱣ᱾ ᱴᱷᱤᱠ ᱜᱮᱭᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾